ᱧᱮᱧᱮᱞᱤᱭᱟᱹ ᱜᱟᱛᱮ ᱠᱚ, ᱟᱨ ᱢᱤᱫᱴᱤᱡ ᱱᱟᱣᱟᱱᱟᱜ ᱵᱷᱤᱰᱤᱭᱳ ᱨᱮ ᱳᱭᱮᱞᱠᱟᱢ᱾ ᱛᱚ ᱵᱚᱭᱦᱟ ᱠᱚ, ᱱᱚᱣᱟ ᱪᱮᱱᱮᱞ ᱨᱮ ᱡᱟᱦᱟᱸ ᱛᱤᱱᱟᱹᱜ ᱜᱮ ᱯᱷᱮᱢᱮᱞᱤ ᱢᱮᱢᱵᱟᱨ ᱢᱮᱱᱟᱜ ᱠᱚ ᱛᱟᱵᱚᱱᱟ, ᱡᱮᱨᱚᱠᱚᱢ ᱥᱴᱟᱨᱴᱤᱝ ᱨᱮ ᱥᱟᱯᱳᱨᱴ ᱮᱢ ᱞᱤᱫᱤᱧ ᱛᱟᱦᱮᱸᱫ ᱯᱮ, ᱱᱚᱝᱠᱟ ᱜᱮ ᱥᱟᱯᱳᱨᱴᱤᱧ ᱛᱟᱵᱚᱱ ᱯᱮ᱾ ᱛᱚ ᱱᱚᱣᱟ ᱪᱮᱱᱮᱞ ᱨᱮ ᱟᱹᱰᱤ ᱟᱭᱢᱟ ᱫᱤᱱ ᱠᱮ ᱵᱟᱫ, ᱢᱟᱱᱮ ᱦᱩᱭᱩᱜ ᱠᱟᱱᱟ ᱯᱨᱟᱭ 3 ᱤᱭᱟᱨ ᱜᱟᱱ, 3 ᱤᱭᱟᱨ ᱠᱮ ᱵᱟᱫ ᱤᱧ ᱱᱚᱣᱟ ᱪᱮᱱᱮᱞ ᱨᱮ ᱵᱷᱤᱰᱤᱭᱳᱧ ᱵᱮᱱᱟᱣᱮᱫᱟ᱾ ᱛᱚ ᱯᱩᱭᱞᱩ ᱯᱩᱭᱞᱩ ᱡᱮᱨᱚᱠᱚᱢ ᱥᱟᱯᱳᱨᱴ ᱮᱢ ᱞᱤᱫᱤᱧ ᱛᱟᱦᱮᱸᱫ ᱯᱮ, ᱱᱚᱝᱠᱟ ᱜᱮ ᱥᱟᱯᱳᱨᱴ ᱟᱹᱧ ᱛᱟᱵᱚᱱ ᱯᱮ᱾ ᱟᱨ ᱯᱩᱭᱞᱩ ᱯᱩᱭᱞᱩ ᱨᱮᱜᱩᱞᱟᱨ ᱜᱮ ᱪᱮᱱᱮᱞ ᱨᱮ ᱵᱷᱤᱰᱤᱭᱳᱧ ᱟᱹᱜᱩ ᱠᱟᱜ ᱛᱟᱦᱮᱸᱫ, ᱵᱟᱴ ᱨᱮᱜᱩᱞᱟᱨ ᱨᱮ ᱵᱷᱤᱰᱤᱭᱳ ᱵᱟᱝ ᱦᱤᱡᱩᱜ ᱠᱟᱱ ᱛᱤᱧᱟᱹ᱾ ᱛᱚ ᱤᱧ ᱦᱚᱸ ᱵᱩᱡᱽ ᱫᱟᱲᱮᱭᱟᱜ ᱠᱟᱱ ᱜᱤᱭᱟᱹᱧ, ᱨᱮᱜᱩᱞᱟᱨ ᱵᱷᱤᱰᱤᱭᱳ ᱵᱟᱝ ᱤᱧ ᱛᱮᱭᱟᱨ ᱫᱟᱲᱮ ᱠᱟᱫᱟ᱾ ᱚᱱᱟ ᱠᱷᱟᱹᱛᱤᱨ ᱛᱮ ᱤᱧᱟᱹᱜ ᱪᱮᱱᱮᱞ ᱨᱮ ᱱᱤᱛᱚᱜ ᱮᱠᱴᱤᱵᱷ ᱵᱷᱤᱭᱩᱣᱟᱨᱥ ᱠᱚᱦᱚᱸ ᱵᱟᱹᱱᱩᱜ ᱠᱚ ᱛᱤᱧᱟᱹ᱾ ᱟᱨ ᱨᱮᱜᱩᱞᱟᱨ ᱡᱟᱦᱟᱸ ᱯᱷᱤᱞᱰ ᱨᱮᱜᱮᱢ ᱠᱟᱹᱢᱤᱭᱟ, ᱡᱩᱫᱤ ᱨᱮᱜᱩᱞᱟᱨ ᱮᱢ ᱠᱟᱹᱢᱤᱭᱟ, ᱡᱟᱦᱟᱸᱭ ᱟᱢᱨᱮᱱ ᱚᱰᱤᱭᱮᱱᱥ ᱠᱚ ᱢᱮᱱᱟᱜ ᱠᱚᱣᱟ, ᱦᱮᱱᱟᱜ ᱠᱚ ᱛᱟᱢᱟ, ᱱᱩᱠᱩ ᱟᱢ ᱵᱷᱤᱰᱤᱭᱳ ᱠᱚ ᱧᱟᱢ ᱛᱟᱢᱟ ᱠᱚ᱾ ᱵᱟᱴ ᱤᱧ ᱪᱤᱠᱟᱹᱭᱮᱱᱟ, ᱤᱧᱟᱹᱜ ᱪᱮᱱᱮᱞ ᱨᱮ, ᱱᱚᱣᱟ ᱥᱩᱱᱤᱞ ᱢᱩᱨᱢᱩ ᱪᱮᱱᱮᱞ ᱨᱮ ᱵᱷᱤᱰᱤᱭᱳ ᱵᱟᱝ ᱤᱧ ᱛᱮᱭᱟᱨ ᱟᱠᱟᱫᱟ᱾ ᱛᱚ ᱵᱟᱝ ᱛᱮᱭᱟᱨ ᱨᱮᱱᱟᱜ ᱟᱹᱰᱤ ᱜᱟᱱ ᱜᱮ ᱨᱤᱡᱮᱱ ᱢᱮᱱᱟᱜᱼᱟ᱾ ᱯᱷᱟᱥᱴ ᱱᱚᱢᱵᱚᱨ, ᱡᱚᱠᱷᱚᱱ ᱤᱧ ᱚᱲᱟᱜ ᱨᱤᱧ ᱛᱟᱦᱮᱸ ᱠᱟᱱᱟ, ᱛᱚᱠᱷᱚᱱ ᱫᱚ ᱤᱧ ᱵᱷᱤᱰᱤᱭᱳᱧ ᱛᱮᱭᱟᱨ ᱠᱟᱜᱼᱟ, ᱨᱮᱜᱩᱞᱟᱨ ᱜᱮ ᱵᱷᱤᱰᱤᱭᱳᱧ ᱛᱮᱭᱟᱨ ᱠᱟᱜᱼᱟ᱾ ᱚᱲᱟᱜ ᱨᱮ ᱛᱟᱦᱮᱱᱟᱢ ᱡᱚᱠᱷᱚᱱ, ᱛᱚᱠᱷᱚᱱ ᱢᱟ ᱴᱟᱭᱤᱢ ᱮᱢ ᱧᱟᱢᱟ ᱵᱷᱤᱰᱤᱭᱳ ᱛᱮᱭᱟᱨ ᱨᱮᱱᱟᱜ᱾ ᱡᱟᱦᱟᱸ ᱥᱮᱫ ᱵᱞᱚᱜ ᱮᱢ ᱵᱮᱱᱟᱣ ᱥᱮ ᱡᱟᱦᱟᱸ ᱥᱮᱫ ᱮᱢ ᱪᱟᱞᱟᱜ ᱠᱟᱱᱟ, ᱛᱚᱠᱷᱚᱱ ᱦᱚᱸ ᱵᱷᱤᱰᱤᱭᱳ ᱵᱮᱱᱟᱣ ᱨᱮᱱᱟᱜ ᱴᱟᱭᱤᱢ ᱮᱢ ᱧᱟᱢ ᱠᱟᱜᱼᱟ᱾ ᱥᱟᱵ ᱢᱮ ᱤᱧ ᱵᱞᱚᱜ ᱵᱷᱤᱰᱤᱭᱳᱧ ᱵᱮᱱᱟᱣᱮᱫᱟ, ᱵᱞᱚᱜ ᱵᱷᱤᱰᱤᱭᱳ ᱵᱮᱱᱟᱣ ᱢᱟᱱᱮ ᱪᱮᱫ? ᱚᱲᱟᱜ ᱨᱮ ᱦᱮᱱᱟᱱᱟ, ᱚᱲᱟᱜ ᱨᱮᱱ ᱦᱮᱱᱟᱱᱟ, ᱡᱚᱢ ᱤᱭᱟᱹᱧ, ᱠᱟᱹᱢᱤᱭ ᱫᱟᱹᱧ, ᱡᱟᱦᱟᱸ ᱥᱮᱫ ᱵᱞᱚᱜ ᱵᱷᱤᱰᱤᱭᱳ ᱵᱮᱱᱟᱣ ᱥᱮᱱᱚᱜ ᱠᱟᱱᱟ ᱥᱮ ᱡᱟᱦᱟᱸ ᱥᱮᱫ ᱤᱧ ᱫᱟᱬᱟᱱᱤᱧ ᱥᱮᱱᱚᱜ ᱠᱟᱱᱟ, ᱱᱚᱣᱟ ᱨᱮᱱᱟᱜ ᱵᱷᱤᱰᱤᱭᱳᱧ ᱵᱮᱱᱟᱣᱮᱫᱟ᱾ ᱵᱟᱴ ᱚᱱᱟ ᱫᱚ ᱚᱲᱟᱜ ᱨᱮ ᱛᱟᱦᱮᱸ ᱠᱟᱛᱮ ᱜᱮ ᱯᱚᱥᱤᱵᱚᱞ ᱜᱮᱭᱟ᱾ ᱵᱟᱴ ᱡᱚᱠᱷᱚᱱ ᱜᱮ ᱟᱢ ᱚᱲᱟᱜ ᱨᱮ ᱛᱟᱦᱮᱸ ᱛᱟᱦᱮᱸ ᱛᱮ ᱵᱷᱤᱰᱤᱭᱳ ᱵᱮᱱᱟᱜ ᱠᱟᱱᱟ, ᱛᱚᱠᱷᱚᱱ ᱫᱚ ᱴᱷᱤᱠ ᱜᱮᱭᱟ᱾ ᱵᱟᱴ ᱡᱚᱠᱷᱚᱱ ᱜᱮ ᱚᱲᱟᱜ ᱨᱮ ᱵᱟᱝ ᱛᱟᱦᱮᱱᱟᱢ, ᱡᱚᱠᱷᱚᱱ ᱚᱲᱟᱜ ᱨᱮ ᱛᱟᱦᱮᱸ ᱠᱟᱱᱟ ᱛᱚᱠᱷᱚᱱ ᱫᱚ ᱴᱷᱤᱠ ᱛᱟᱦᱮᱸ ᱠᱟᱱᱟ, ᱡᱚᱠᱷᱚᱱ ᱜᱮ ᱚᱲᱟᱜ ᱠᱷᱚᱱᱟᱜ ᱱᱚᱰᱮ ᱥᱠᱩᱞᱤᱧ ᱦᱮᱡ ᱮᱱᱟ, ᱥᱠᱩᱞ ᱦᱮᱡ ᱛᱟᱭᱱᱚᱢ ᱟᱫᱚ ᱵᱷᱤᱰᱤᱭᱳ ᱵᱮᱱᱟᱣ ᱵᱟᱝ ᱦᱩᱭ ᱞᱮᱱᱟ ᱥᱮᱨᱚᱠᱚᱢ᱾ ᱵᱷᱤᱰᱤᱭᱳ ᱵᱮᱱᱟᱣ ᱦᱩᱭ ᱞᱮᱱᱟ, ᱥᱠᱩᱞ ᱨᱮ ᱛᱟᱦᱮᱸ ᱢᱟᱱᱮ ᱪᱤᱠᱟᱹᱭᱮᱱᱟ, ᱥᱠᱩᱞ ᱨᱮᱢ ᱛᱟᱦᱮᱸᱭᱮᱱᱟ, ᱥᱠᱩᱞ ᱨᱮᱜᱮ ᱱᱚᱰᱮ ᱜᱮ ᱛᱟᱦᱮᱸᱭᱮᱱᱟ, ᱱᱚᱰᱮ ᱜᱮ ᱡᱚᱢ ᱢᱮ, ᱧᱩᱭ ᱢᱮ, ᱱᱚᱰᱮ ᱜᱮ ᱛᱟᱦᱮᱱ ᱢᱮ᱾ ᱛᱟᱦᱮᱸ ᱞᱮᱠᱷᱟᱱ ᱪᱤᱠᱟᱹᱭᱮᱱᱟ, ᱟᱨ ᱱᱚᱰᱮ ᱜᱮ ᱜᱤᱫᱽᱨᱟᱹ ᱠᱚ ᱯᱟᱲᱦᱟᱣ ᱵᱟᱲᱟ, ᱫᱮᱠᱷᱟ ᱵᱟᱲᱟ, ᱚᱱᱟ ᱪᱷᱟᱲᱟ ᱟᱨ ᱪᱮᱫ ᱦᱚᱸ ᱵᱟᱝᱟ᱾ ᱟᱨ ᱡᱚᱠᱷᱚᱱ ᱜᱮ ᱪᱷᱩᱴᱤ ᱧᱟᱢ ᱠᱮᱫᱟᱢ, ᱛᱚᱠᱷᱚᱱ ᱜᱮ ᱚᱲᱟᱜ ᱮᱢ ᱥᱮᱱ ᱮᱱ ᱠᱷᱟᱱ, ᱠᱤᱝᱵᱟ ᱡᱟᱦᱟᱸ ᱨᱮ ᱴᱩᱨᱤᱥᱴ ᱯᱞᱮᱥ ᱢᱟᱲᱟᱝ ᱠᱷᱚᱱᱟᱜ ᱯᱞᱮᱱ ᱫᱚᱦᱚ ᱠᱟᱜ ᱠᱷᱟᱱᱮᱢ, ᱥᱮᱱ ᱮᱱ ᱠᱷᱟᱱᱮᱢ, ᱱᱚᱰᱮ ᱵᱷᱤᱰᱤᱭᱳ ᱵᱮᱱᱟᱣ ᱠᱮᱫᱟᱢ, ᱛᱟᱦᱚᱞᱮ ᱚᱱᱟ ᱵᱷᱤᱰᱤᱭᱳ ᱟᱯᱞᱳᱰ ᱠᱮᱫᱟᱢ᱾ ᱵᱟᱴ ᱚᱱᱠᱟ ᱦᱚᱸ ᱤᱧᱟᱹᱜ ᱪᱮᱱᱮᱞ ᱨᱮ ᱵᱷᱤᱰᱤᱭᱳ ᱵᱟᱝ ᱜᱤᱧ ᱟᱯᱞᱳᱰ ᱠᱟᱫᱟ᱾ ᱛᱚ ᱟᱹᱰᱤ ᱟᱭᱢᱟ ᱫᱤᱱ ᱦᱩᱭ ᱠᱟᱱᱟ ᱵᱷᱤᱰᱤᱭᱳ ᱵᱮᱱᱟᱣ ᱜᱮ ᱵᱟᱝ ᱵᱮᱱᱟᱣ ᱠᱟᱫᱟᱹᱧ᱾ ᱛᱚ ᱱᱤᱛᱚᱜ ᱤᱧ ᱥᱚᱪᱟ ᱠᱮᱫᱟ ᱟᱯᱮ ᱴᱷᱮᱱ ᱱᱚᱣᱟ ᱠᱟᱛᱷᱟᱧ ᱥᱮᱭᱟᱨ ᱞᱮᱜᱮ, ᱟᱯᱮ ᱥᱟᱯᱳᱨᱴ ᱮᱱᱟ ᱯᱮ, ᱛᱚ ᱤᱧᱟᱹᱜ ᱱᱚᱣᱟ ᱪᱮᱱᱮᱞ ᱨᱮ ᱟᱨᱚ ᱨᱮᱜᱩᱞᱟᱨ ᱞᱟᱹᱜᱤᱫ ᱵᱷᱤᱰᱤᱭᱳᱧ ᱵᱮᱱᱟᱣᱟ᱾ ᱵᱩᱡᱽ ᱫᱟᱲᱮᱭᱟᱜ ᱠᱟᱱ ᱜᱮᱭᱟ ᱯᱮ᱾